ᱯᱩᱨᱩᱞᱤᱭᱟᱹ ᱦᱚᱱᱚᱛ ᱨᱮᱱᱟᱜ ᱫᱮᱣᱞᱤ ᱨᱮ ᱥᱮᱨᱢᱟᱠᱤᱭᱟᱹ ᱛᱮᱞᱠᱩᱯᱤ ᱵᱟᱨᱱᱤ ᱜᱷᱟᱴ ᱨᱮ ᱡᱟᱝ ᱵᱟᱦᱟ ᱵᱚᱦᱮᱞ ᱨᱮᱭᱟᱜ ᱯᱮ ᱢᱟᱦᱟ ᱠᱟᱹᱢᱤ ᱦᱚᱨᱟ ᱢᱩᱪᱟᱹᱫ ᱮᱱᱟ᱾ ᱱᱚᱣᱟ ᱡᱟᱦᱟᱸ ᱯᱮ ᱢᱟᱦᱟ ᱨᱮᱱᱟᱜ ᱠᱟᱹᱢᱤ ᱦᱚᱨᱟ ᱥᱟᱯᱲᱟᱣ ᱟᱠᱟᱱ ᱛᱟᱦᱮᱱᱟ, ᱚᱱᱟ ᱫᱚ 25, 26 ᱟᱨ 27 ᱢᱟᱨᱪ ᱦᱤᱞᱚᱜ ᱦᱩᱭ ᱮᱱᱟ᱾ ᱯᱚᱥᱪᱤᱢ ᱵᱟᱝᱜᱟᱞ ᱨᱮᱭᱟᱜ ᱯᱩᱨᱩᱞᱤᱭᱟᱹ ᱦᱚᱱᱚᱛ ᱨᱮᱭᱟᱜ ᱫᱮᱣᱞᱤ ᱨᱮ ᱦᱩᱭᱮᱱᱟ ᱯᱮ ᱢᱟᱦᱟ ᱨᱮᱭᱟᱜ ᱥᱮᱨᱢᱟᱠᱤᱭᱟᱹ ᱛᱮᱞᱠᱩᱯᱤ ᱵᱟᱨᱱᱤᱜᱷᱟᱴ ᱨᱮ ᱡᱟᱝ ᱵᱟᱦᱟ ᱵᱚᱦᱮᱞ ᱠᱟᱹᱢᱤ ᱦᱚᱨᱟ᱾ ᱱᱚᱣᱟ ᱡᱟᱦᱟᱸ ᱠᱟᱹᱢᱤ ᱦᱚᱨᱟ ᱦᱩᱭᱮᱱᱟ, ᱱᱚᱣᱟ ᱠᱟᱹᱢᱤ ᱦᱚᱨᱟ ᱨᱮ ᱵᱟᱝᱜᱟᱞ, ᱡᱷᱟᱲᱠᱷᱚᱸᱰ ᱥᱟᱶᱛᱮ ᱩᱲᱤᱥᱥᱟ ᱨᱮᱱ ᱟᱹᱫᱤᱵᱟᱹᱥᱤ ᱥᱟᱱᱛᱟᱲ ᱠᱚ ᱥᱮᱴᱮᱨ ᱟᱠᱟᱱ ᱛᱟᱦᱮᱱᱟ᱾ ᱯᱩᱭᱞᱩ ᱢᱟᱦᱟ ᱨᱮᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱵᱟᱭᱤᱠ ᱨᱮᱞᱤ ᱛᱟᱞᱟᱛᱮ ᱱᱚᱣᱟ ᱠᱟᱹᱢᱤ ᱦᱚᱨᱟ ᱨᱮᱭᱟᱜ ᱮᱛᱚᱦᱚᱵ ᱦᱩᱭ ᱟᱠᱟᱱ ᱛᱟᱦᱮᱱᱟ᱾ ᱫᱚᱥᱟᱨ ᱢᱟᱦᱟ ᱫᱚ ᱢᱟᱹᱡᱷᱤ ᱵᱟᱵᱟ ᱦᱮᱞᱢᱮᱞ ᱦᱩᱭ ᱟᱠᱟᱱ ᱛᱟᱦᱮᱱᱟ, ᱥᱟᱶᱛᱮ ᱠᱟᱨᱟᱢ ᱵᱤᱱᱛᱤ ᱦᱚᱸ ᱦᱩᱭ ᱟᱠᱟᱱ ᱛᱟᱦᱮᱱᱟ᱾ ᱛᱮᱥᱟᱨ ᱢᱟᱦᱟ ᱨᱮᱫᱚ ᱠᱟᱨᱟᱢ ᱟᱹᱛᱩ ᱥᱟᱶᱛᱮ ᱵᱤᱱᱛᱤ ᱵᱟᱠᱷᱮᱲ ᱠᱟᱹᱢᱤ ᱦᱚᱨᱟ ᱦᱩᱭ ᱟᱠᱟᱱᱟ᱾ ᱱᱚᱣᱟ ᱡᱟᱦᱟᱸ ᱛᱮᱞᱠᱩᱯᱤ ᱵᱟᱨᱱᱤ ᱜᱷᱟᱴ ᱨᱮ ᱡᱟᱝ ᱵᱟᱦᱟ ᱵᱚᱦᱮᱞ ᱠᱟᱹᱢᱤ ᱦᱚᱨᱟ ᱥᱟᱯᱲᱟᱣ ᱟᱠᱟᱱ ᱛᱟᱦᱮᱱᱟ, ᱱᱚᱣᱟ ᱠᱟᱹᱢᱤ ᱦᱚᱨᱟ ᱨᱮ ᱯᱩᱭᱞᱩ ᱢᱟᱦᱟ ᱨᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱟᱡᱤᱡ ᱜᱚᱲᱚᱢ ᱠᱚᱲᱟ ᱥᱮᱴᱮᱨ ᱟᱠᱟᱱ ᱛᱟᱦᱮᱱᱟᱭ᱾ ᱫᱚᱥᱟᱨ ᱢᱟᱦᱟ ᱢᱟᱹᱡᱷᱤ ᱢᱚᱬᱮ ᱦᱚᱲ ᱠᱚ ᱥᱮᱴᱮᱨ ᱟᱠᱟᱱ ᱛᱟᱦᱮᱱᱟ ᱟᱨ ᱛᱮᱥᱟᱨ ᱢᱟᱦᱟ ᱨᱮᱫᱚ ᱞᱚᱱᱰᱚᱱ ᱠᱷᱚᱱ ᱥᱮᱴᱮᱨ ᱟᱠᱟᱱ ᱛᱟᱦᱮᱱᱟᱭ ᱰᱟᱠᱛᱟᱨ ᱫᱷᱚᱱᱤᱨᱟᱢ ᱥᱚᱨᱮᱱ᱾ ᱱᱚᱣᱟ ᱡᱟᱦᱟᱸ ᱛᱮᱞᱠᱩᱯᱤ ᱵᱟᱨᱱᱤ ᱜᱷᱟᱴ ᱢᱮᱱᱟᱜᱼᱟ, ᱱᱚᱣᱟ ᱵᱟᱨᱱᱤ ᱜᱷᱟᱴ ᱥᱟᱞᱟᱜ ᱥᱟᱱᱛᱟᱲ ᱦᱚᱲ ᱦᱚᱯᱚᱱᱟᱜ ᱱᱟᱜᱟᱢ ᱟᱹᱰᱤ ᱥᱮᱫᱟᱭ ᱠᱷᱚᱱ ᱜᱮ ᱢᱮᱱᱟᱜ ᱟᱠᱟᱫᱟ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱡᱟᱦᱟᱸ ᱛᱮᱞᱠᱩᱯᱤ ᱵᱟᱨᱱᱤ ᱜᱷᱟᱴ ᱢᱮᱱᱟᱜᱼᱟ, ᱱᱚᱣᱟ ᱵᱟᱨᱱᱤ ᱜᱷᱟᱴ ᱨᱮ ᱯᱚᱥᱪᱤᱢ ᱵᱟᱝᱜᱟᱞ, ᱳᱰᱤᱥᱟ ᱥᱟᱶᱛᱮ ᱡᱷᱟᱲᱠᱷᱚᱸᱰ ᱨᱮᱭᱟᱜ ᱟᱹᱰᱤ ᱜᱟᱱ ᱴᱷᱟᱶ ᱠᱷᱚᱱ ᱱᱚᱰᱮ ᱟᱹᱫᱤᱵᱟᱹᱥᱤ ᱥᱟᱱᱛᱟᱲ ᱠᱚ ᱥᱮᱴᱮᱨᱚᱜ ᱛᱟᱦᱮᱱᱟ ᱟᱨ ᱡᱟᱦᱟᱸᱭ ᱟᱠᱚᱨᱮᱱ ᱜᱷᱟᱨᱚᱸᱡᱽ ᱨᱮᱱ ᱵᱚᱸᱜᱟ ᱛᱟᱞᱟᱣ ᱟᱠᱟᱱ ᱦᱚᱲ ᱠᱚᱣᱟᱜ ᱱᱚᱰᱮ ᱵᱤᱱᱛᱤ ᱵᱟᱠᱷᱮᱲ ᱛᱟᱞᱟᱛᱮ ᱡᱟᱝ ᱵᱟᱦᱟ ᱠᱚ ᱵᱚᱦᱮᱞ ᱛᱟᱦᱮᱱᱟ᱾ ᱵᱤᱱ ᱴᱩᱰᱩ, ᱛᱮᱞᱠᱩᱯᱤ ᱵᱟᱨᱱᱤ ᱜᱷᱟᱴ ᱥᱚᱢᱤᱛᱤ ᱨᱮᱱ ᱡᱮᱱᱟᱨᱮᱞ ᱥᱮᱠᱨᱮᱴᱟᱨᱤ᱾ ᱟᱵᱚ ᱥᱟᱱᱟᱢ ᱥᱟᱱᱛᱟᱲ ᱦᱚᱲ ᱵᱚᱱ ᱵᱟᱲᱟᱭᱟ, ᱛᱮᱞᱠᱩᱯᱤ ᱵᱟᱨᱱᱤ ᱜᱷᱟᱴ ᱫᱚ ᱥᱟᱱᱛᱟᱲ ᱡᱟᱹᱛᱤᱭᱟᱜ ᱡᱟᱝ ᱵᱟᱦᱟ ᱵᱚᱦᱮᱞ ᱜᱷᱟᱴ ᱠᱟᱱᱟ, ᱡᱟᱹᱛᱤᱭᱟᱹᱨᱤ ᱩᱯᱨᱩᱢ ᱜᱷᱟᱴ ᱠᱟᱱᱟ, ᱡᱩᱢᱤᱫ ᱛᱮ ᱛᱟᱲᱟᱢ ᱜᱷᱟᱴ ᱠᱟᱱᱟ, ᱟᱵᱚᱣᱟᱜ ᱫᱷᱚᱨᱚᱢ ᱴᱷᱟᱶ ᱠᱟᱱᱟ᱾ ᱱᱚᱣᱟ ᱴᱷᱟᱶ ᱨᱮ ᱡᱟᱦᱟᱸᱭ ᱡᱟᱝ ᱵᱟᱦᱟ ᱵᱚᱱ ᱵᱚᱦᱮᱞ ᱛᱟᱠᱚᱣᱟ, ᱥᱮ ᱦᱟᱯᱲᱟᱢ ᱠᱚ ᱩᱭᱦᱟᱹᱨ ᱛᱮ ᱱᱚᱰᱮ ᱯᱮ ᱢᱟᱦᱟ ᱫᱤᱱ, 11, 12, 13 ᱪᱟᱹᱛ, ᱱᱮᱥ ᱫᱚ 25, 26, 27 ᱢᱟᱨᱪ, ᱞᱮᱛᱟᱲ ᱜᱮ ᱯᱮ ᱢᱟᱦᱟ ᱫᱤᱱ ᱦᱟᱯᱲᱟᱢ ᱠᱚ ᱧᱩᱛᱩᱢ ᱛᱮ ᱵᱚᱸᱜᱟ ᱵᱩᱨᱩ ᱟᱨ ᱡᱟᱝ ᱵᱟᱦᱟ ᱵᱚᱦᱮᱞ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱛᱮᱦᱮᱧ ᱫᱚ ᱚᱱᱟ ᱨᱮᱱᱟᱜ ᱜᱮ ᱢᱩᱪᱟᱹᱫ ᱫᱤᱱ᱾ ᱟᱨ ᱱᱚᱣᱟ ᱢᱩᱪᱟᱹᱫ ᱫᱤᱱ ᱨᱮ ᱟᱥᱟᱢ, ᱩᱲᱤᱥᱥᱟ, ᱡᱷᱟᱲᱠᱷᱚᱸᱰ, ᱵᱤᱦᱟᱨ, ᱟᱹᱰᱤ ᱥᱟᱸᱜᱮ ᱟᱵᱚ ᱥᱟᱱᱛᱟᱲ ᱦᱚᱲ ᱵᱚᱱ ᱥᱮᱴᱮᱨ ᱟᱠᱟᱱᱟ᱾ ᱟᱵᱚᱣᱟᱜ ᱡᱤᱣᱤ ᱡᱩᱵᱟᱹᱥᱤ ᱛᱮᱞᱠᱩᱯᱤ ᱜᱷᱟᱴ ᱨᱮ ᱦᱟᱯᱲᱟᱢ ᱠᱚᱵᱚᱱ ᱩᱭᱦᱟᱹᱨᱮᱫ ᱠᱚᱣᱟ᱾ ᱱᱚᱣᱟ ᱩᱭᱦᱟᱹᱨ ᱛᱟᱞᱟᱛᱮ ᱟᱵᱚᱣᱟᱜ ᱢᱤᱫᱴᱮᱱ ᱡᱟᱹᱛᱤᱭᱟᱹᱨᱤ ᱡᱩᱢᱤᱫ ᱵᱚᱱ ᱩᱫᱩᱜ ᱮᱫᱟ, ᱡᱟᱦᱟᱸᱛᱮ ᱫᱟᱨᱟᱭ ᱠᱟᱱ ᱫᱤᱱ ᱨᱮ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱱᱚᱣᱟ ᱦᱟᱨᱟ ᱵᱩᱨᱩ ᱨᱮᱱᱟᱜ ᱠᱤᱱ ᱵᱮᱵᱚᱥᱛᱷᱟᱭ ᱢᱟ᱾ ᱟᱨ ᱱᱚᱰᱮ ᱴᱨᱟᱭᱤᱵᱽ ᱴᱤᱵᱷᱤ ᱛᱟᱞᱟᱛᱮ ᱤᱧᱤᱧ ᱟᱥᱚᱜᱼᱟ, ᱥᱚᱨᱠᱟᱨ ᱴᱷᱮᱱ ᱱᱮᱦᱚᱨᱤᱧ ᱫᱚᱦᱚᱭᱮᱫᱟ, ᱵᱟᱱᱟᱨ ᱠᱮᱱᱫᱨᱚ ᱥᱚᱨᱠᱟᱨ, ᱨᱟᱡᱽᱡᱚ ᱥᱚᱨᱠᱟᱨ, ᱛᱮᱦᱮᱧ ᱱᱚᱣᱟ ᱫᱤᱥᱚᱢ ᱦᱚᱲᱟᱜ ᱜᱚᱲᱚ ᱜᱚᱯᱚᱲᱚ ᱛᱮ ᱛᱮᱞᱠᱩᱯᱤ ᱵᱟᱨᱱᱤ ᱢᱮᱞᱟ ᱯᱮ ᱢᱟᱦᱟ ᱫᱤᱱ ᱠᱚᱨᱟᱜ ᱠᱟᱱᱟ᱾ ᱱᱚᱰᱮ ᱯᱨᱟᱭ 20 ᱞᱟᱠᱷ ᱠᱷᱚᱱᱟᱜ ᱪᱮᱛᱟᱱ ᱠᱷᱚᱨᱚᱪᱚᱜ ᱠᱟᱱᱟ ᱟᱨ ᱱᱚᱰᱮ ᱞᱟᱠᱷ ᱞᱟᱠᱷ ᱥᱟᱱᱛᱟᱲ ᱦᱚᱲ ᱠᱚ ᱦᱤᱡᱩᱜ ᱠᱟᱱᱟ᱾ ᱢᱮᱱᱠᱷᱟᱱ ᱥᱚᱨᱠᱟᱨᱟᱜ ᱡᱟᱦᱟᱸ ᱞᱮᱠᱟ ᱜᱚᱲᱚ, ᱢᱮᱞᱟ ᱨᱮᱱᱟᱜ ᱜᱚᱲᱚ, ᱫᱟᱜ ᱨᱮᱱᱟᱜ ᱜᱚᱲᱚ, ᱦᱚᱲ ᱨᱮᱱᱟᱜ ᱜᱚᱲᱚ, ᱮᱠᱢᱟᱛᱨᱚ ᱯᱩᱞᱤᱥ ᱯᱨᱚᱥᱟᱥᱚᱱ ᱮᱠᱴᱤᱵᱷ ᱢᱮᱱᱟᱜ ᱠᱚᱣᱟ, ᱨᱟᱥᱛᱟ ᱠᱚᱨᱮ ᱢᱮᱱᱟᱜ ᱠᱚᱣᱟ, ᱱᱚᱣᱟ ᱦᱚᱛᱮᱡ ᱛᱮ ᱥᱟᱨᱦᱟᱣ᱾ ᱢᱮᱱᱠᱷᱟᱱ ᱮᱴᱟᱜ ᱡᱚᱛᱚᱱᱟᱜ ᱯᱚᱨᱤᱠᱟᱴᱷᱟᱢᱳ ᱥᱚᱨᱠᱟᱨ ᱯᱟᱦᱴᱟ ᱛᱮ ᱢᱮᱱ ᱞᱮᱱᱟ ᱡᱮ ᱱᱚᱰᱮ ᱟᱹᱰᱤ ᱥᱟᱸᱜᱮ ᱜᱚᱜᱚ ᱦᱚᱲ ᱠᱚ ᱦᱤᱡᱩᱜ ᱛᱟᱞᱮᱭᱟ, ᱥᱮᱯᱟᱨᱮᱴ ᱴᱮᱢᱯᱳᱨᱟᱨᱤᱞᱤ ᱵᱟᱛᱷᱨᱩᱢ ᱵᱮᱱᱟᱣ, ᱢᱮᱱᱠᱷᱟᱱ ᱥᱚᱨᱠᱟᱨ ᱱᱚᱣᱟ ᱠᱟᱛᱷᱟ ᱵᱟᱭ ᱫᱚᱦᱚ ᱫᱟᱲᱮᱭᱟᱫᱟ᱾ ᱱᱤᱭᱟᱹ ᱞᱮᱠᱟᱛᱮ ᱮᱴᱟᱜ ᱠᱟᱹᱢᱤ ᱨᱮᱫᱚᱭ ᱜᱚᱲᱚ ᱟᱠᱟᱱ ᱨᱮᱦᱚᱸ, ᱱᱚᱣᱟ ᱨᱮ ᱜᱚᱲᱚ ᱞᱮᱱᱠᱷᱟᱱ ᱟᱨᱦᱚᱸ ᱨᱟᱹᱥᱠᱟᱹ ᱞᱮ ᱵᱩᱡᱽ ᱠᱮᱭᱟ ᱠᱚᱢᱤᱴᱤ ᱯᱟᱦᱴᱟ ᱠᱷᱚᱱᱟᱜ᱾ ᱫᱟᱨᱟᱭ ᱠᱟᱱ ᱫᱤᱱ ᱨᱮ ᱡᱟᱛᱮ ᱱᱚᱣᱟ ᱥᱟᱱᱛᱟᱲ ᱦᱚᱲᱟᱜ ᱟᱵᱮᱜᱽ, ᱥᱟᱱᱛᱟᱲ ᱦᱚᱲᱟᱜ ᱥᱮᱱᱴᱤᱢᱮᱱᱴ, ᱥᱟᱱᱛᱟᱲ ᱦᱚᱲᱟᱜ ᱡᱟᱹᱛᱤᱭᱟᱹᱨᱤ ᱩᱯᱨᱩᱢ, ᱥᱟᱱᱛᱟᱲ ᱦᱚᱲᱟᱜ ᱡᱟᱝ ᱵᱟᱦᱟ ᱵᱳᱦᱮᱞ ᱜᱷᱟᱴ ᱨᱮᱱᱟᱜ ᱢᱟᱹᱱ ᱢᱚᱦᱚᱛ ᱫᱚᱦᱚᱭ ᱞᱟᱹᱜᱤᱫ ᱥᱚᱨᱠᱟᱨ ᱱᱚᱣᱟ ᱠᱚᱭ ᱵᱮᱵᱚᱥᱛᱷᱟᱭ ᱦᱟᱛᱟᱣᱟ᱾ ᱱᱚᱣᱟ ᱟᱸᱥ ᱠᱟᱛᱮ ᱜᱮ ᱱᱚᱣᱟ ᱠᱟᱛᱷᱟᱧ ᱢᱩᱪᱟᱹᱫ ᱮᱫᱟ᱾ ᱢᱟ, ᱡᱚᱦᱟᱨ᱾ ᱱᱚᱣᱟ ᱡᱟᱦᱟᱸ ᱛᱮᱞᱠᱩᱯᱤ ᱵᱟᱹᱨᱱᱤᱜᱷᱟᱴ ᱠᱟᱹᱢᱤ ᱦᱚᱨᱟ ᱡᱟᱦᱟᱸ ᱯᱮ ᱢᱟᱦᱟ ᱨᱮᱭᱟᱜ ᱥᱟᱯᱲᱟᱣ ᱠᱟᱱ ᱛᱟᱦᱮᱱᱟ, ᱱᱚᱣᱟ ᱯᱮ ᱢᱟᱦᱟ ᱨᱮ ᱥᱟᱱᱛᱟᱲ ᱞᱟᱠᱪᱟᱨ ᱥᱟᱞᱟᱜ ᱡᱚᱲᱟᱣ ᱠᱟᱱ ᱟᱹᱰᱤ ᱞᱮᱠᱟᱱᱟᱜ ᱥᱟᱝᱥᱠᱨᱤᱛᱤᱠ ᱠᱟᱨᱭᱚᱠᱨᱚᱢ ᱦᱚᱸ ᱦᱩᱭ ᱟᱠᱟᱱᱟ᱾ ᱟᱯᱲᱮᱭᱟᱜ ᱠᱟᱹᱢᱤ ᱵᱟᱹᱜᱤ ᱠᱟᱛᱮᱫ ᱛᱮᱦᱮᱧ ᱵᱚᱱ ᱦᱮᱡ ᱟᱠᱟᱱᱟ ᱱᱚᱣᱟ ᱵᱚᱸᱜᱟ ᱛᱷᱟᱱ᱾ ᱟᱵᱚ ᱫᱚ ᱥᱟᱹᱨᱤ ᱫᱷᱚᱨᱚᱢ ᱨᱮᱱ ᱵᱤᱥᱣᱟᱥᱤ ᱦᱚᱲ ᱠᱟᱱᱟ ᱵᱚᱱ᱾ ᱥᱟᱹᱨᱤ ᱨᱮᱭᱟᱜ ᱨᱮᱦᱮᱫ ᱫᱚ ᱦᱚᱸ ᱱᱚᱰᱮ ᱦᱚᱸ ᱢᱮᱱᱟᱜᱼᱟ, ᱵᱟᱯᱩᱧ ᱮᱸᱜᱟᱹᱧ ᱛᱟᱠᱚ᱾ ᱥᱟᱹᱨᱤ ᱨᱮᱭᱟᱜ ᱨᱮᱦᱮᱫ ᱫᱚ ᱦᱚᱸ ᱱᱚᱰᱮ᱾ ᱟᱢᱮᱢ ᱦᱮᱡ ᱟᱠᱟᱱᱟ, ᱟᱢ ᱜᱚᱜᱚ ᱟᱢ ᱵᱟᱵᱟ ᱵᱟᱠᱤᱱ ᱛᱟᱦᱮᱱ ᱠᱷᱟᱱ ᱵᱟᱢ ᱦᱮᱡ ᱠᱚᱜᱼᱟ ᱱᱚᱣᱟ ᱵᱚᱥᱢᱚᱛᱟ ᱨᱮ᱾ ᱟᱢ ᱵᱟᱵᱟ ᱵᱟᱭ ᱦᱮᱡ ᱠᱚᱜᱼᱟ, ᱟᱢ ᱵᱟᱯᱩ ᱥᱮ ᱟᱢ ᱫᱟᱫᱩ, ᱟᱢ ᱫᱩᱫᱩ ᱜᱚ ᱵᱟ ᱠᱤᱱ ᱛᱟᱦᱮᱱ ᱠᱷᱟᱱ, ᱟᱢ ᱵᱟᱹᱯᱩ ᱥᱮ ᱟᱢ ᱫᱟᱫᱩ ᱵᱟᱭ ᱦᱮᱡ ᱠᱚᱜᱼᱟ᱾ ᱟᱢ ᱫᱟᱫᱟ ᱦᱟᱲᱟᱢ, ᱟᱢ ᱫᱤᱫᱤ ᱵᱩᱲᱦᱤ ᱵᱟᱠᱤᱱ ᱛᱟᱦᱮᱱ ᱠᱷᱟᱱ, ᱱᱩᱠᱩ ᱜᱮᱛᱚ ᱟᱵᱚ ᱵᱟᱦᱟ ᱥᱚᱨᱦᱟᱭ, ᱵᱟᱨᱱᱤ ᱜᱷᱟᱴ, ᱱᱟᱹᱭ ᱟᱲᱮ ᱨᱮ ᱦᱩᱭᱩᱜ ᱟᱨ ᱵᱷᱟᱸᱰᱟᱱ ᱠᱟᱹᱢᱤ ᱟᱯᱚᱱ ᱟᱣᱞᱤ ᱡᱟᱦᱟᱸ ᱱᱤᱡᱮᱨᱟᱜ ᱵᱟᱸᱫᱷ ᱯᱩᱠᱷᱨᱤ ᱜᱷᱟᱴ ᱨᱮ ᱟᱯᱚᱱ ᱵᱟᱨᱱᱤ ᱜᱷᱟᱴ ᱵᱚᱱ ᱛᱮᱭᱟᱨᱮᱫ ᱟᱨ ᱵᱚᱱ ᱫᱩᱞ ᱪᱚᱰᱚᱨ ᱟᱠᱚ ᱠᱟᱱ, ᱵᱟᱠᱷᱮᱲ ᱟᱠᱚ ᱠᱟᱱ ᱵᱚᱱ, ᱚᱱᱟ ᱨᱮᱭᱟᱜ ᱨᱮᱦᱮᱫ ᱥᱟᱱᱛᱟᱲ ᱥᱮᱣᱨᱟ ᱨᱮᱭᱟᱜ ᱱᱚᱰᱮ ᱢᱮᱱᱟᱜᱼᱟ᱾ ᱵᱟᱦᱟ ᱥᱚᱨᱦᱟᱭ, ᱫᱟᱹᱭ ᱛᱟᱠᱚ, ᱢᱟᱹᱭ ᱛᱟᱠᱚ, ᱯᱚᱨᱚᱵᱽ ᱯᱟᱹᱞᱤ, ᱱᱟᱱᱟ ᱛᱟᱠᱚ, ᱦᱟᱛᱚᱢ ᱛᱟᱠᱚ, ᱵᱷᱟᱜᱽᱱᱤ ᱛᱟᱠᱚ ᱡᱟᱦᱟᱸ ᱥᱟᱸᱫᱮᱥ ᱠᱚ ᱟᱹᱜᱩᱭᱟ, ᱚᱠᱚᱭ ᱵᱚᱱ ᱮᱢᱟ ᱠᱚᱣᱟ? ᱢᱟᱨᱟᱝ ᱵᱩᱨᱩ ᱛᱟᱭᱚᱢ ᱵᱟᱵᱟ ᱛᱟᱠᱚ ᱛᱷᱚᱠ ᱨᱮᱱᱫᱟ ᱟᱠᱟᱱ, ᱫᱚᱲᱚᱢ ᱟᱠᱟᱱ, ᱵᱚᱸᱜᱟ ᱛᱟᱞᱟᱣ ᱟᱠᱟᱱ ᱠᱚ᱾ ᱤᱱᱟᱹ ᱛᱟᱭᱚᱢ ᱜᱚᱜᱚ ᱛᱟᱠᱚ ᱛᱷᱚᱠ ᱨᱮᱱᱫᱟ ᱟᱠᱟᱱ, ᱫᱚᱲᱚᱢ ᱟᱠᱟᱱ, ᱵᱚᱸᱜᱟ ᱛᱟᱞᱟᱣ ᱟᱠᱟᱱ ᱠᱚ᱾ ᱚᱱᱟ ᱛᱟᱭᱚᱢ ᱵᱷᱟᱹᱭ ᱨᱮᱱ, ᱵᱷᱟᱭᱟᱫ ᱨᱮᱱᱫᱟ ᱟᱠᱟᱱ, ᱫᱚᱲᱚᱢ ᱟᱠᱟᱱ, ᱵᱚᱸᱜᱟ ᱛᱟᱞᱟᱣ ᱟᱠᱟᱱ ᱟᱹᱜᱤᱞ ᱨᱮᱱ, ᱵᱷᱟᱭᱟᱫ ᱨᱮᱱ ᱠᱚ᱾ ᱚᱱᱟ ᱛᱟᱭᱚᱢ ᱱᱟᱹᱭ ᱯᱟᱨᱚᱢ, ᱜᱟᱰᱟ ᱯᱟᱨᱚᱢ, ᱵᱷᱟᱹᱭ ᱨᱮᱱ, ᱵᱷᱟᱭᱟᱫ ᱨᱮᱱ ᱮᱛᱚᱢ ᱠᱚᱭᱮᱠ ᱯᱩᱨᱩᱫᱷᱩᱞ ᱠᱚᱵᱚᱱ ᱪᱚᱰᱚᱨ ᱟᱠᱚᱣᱟ, ᱵᱚᱸᱜᱟ ᱟᱠᱚᱣᱟ᱾ ᱥᱟᱹᱨᱤ ᱨᱮᱭᱟᱜ ᱨᱮᱦᱮᱫ ᱫᱚ ᱦᱚᱸᱜᱼᱚ ᱱᱚᱰᱮ, ᱟᱨ ᱱᱚᱜᱼᱚ ᱱᱚᱣᱟ ᱜᱮ ᱥᱟᱥᱥᱚᱛᱚ ᱥᱚᱛᱭᱚ᱾ ᱦᱚᱸᱜᱼᱚ ᱱᱚᱣᱟ ᱛᱮᱦᱮᱧ ᱟᱵᱚ ᱡᱟᱦᱟᱸ ᱛᱩᱞ ᱥᱮᱯᱮᱧ ᱨᱟᱠᱟᱵ ᱨᱮᱭᱟᱜ ᱠᱩᱨᱩᱢᱩᱴᱩ ᱪᱟᱞᱟᱜ ᱠᱟᱱᱟ, ᱩᱲᱤᱥᱥᱟ ᱠᱷᱚᱱ, ᱥᱟᱶᱛᱟᱞ ᱯᱚᱨᱜᱚᱱᱟ ᱠᱷᱚᱱ, ᱡᱷᱟᱲᱠᱷᱚᱸᱰ ᱠᱷᱚᱱ, ᱵᱮᱝᱜᱚᱞ ᱨᱮᱭᱟᱜ ᱦᱟᱱᱟ ᱱᱟᱣᱟ ᱡᱮᱞᱟ ᱠᱷᱚᱱ ᱦᱮᱡ ᱥᱮᱴᱮᱨ ᱟᱠᱟᱱ ᱥᱟᱱᱟᱢ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱩᱞᱤᱭᱟᱹ ᱡᱮᱞᱟ ᱯᱟᱦᱴᱟ ᱠᱷᱚᱱ ᱥᱟᱨᱦᱟᱣ ᱟᱨ ᱡᱚᱦᱟᱨ᱾ ᱟᱨ ᱛᱤᱦᱤᱧ ᱡᱟᱦᱟᱸ ᱱᱚᱣᱟ ᱯᱩᱨᱩᱞᱤᱭᱟᱹ ᱨᱮᱭᱟᱜ ᱱᱚᱣᱟ ᱡᱟᱦᱟᱸ ᱛᱮᱞᱠᱩᱯᱤ ᱵᱟᱹᱨᱱᱤᱜᱷᱟᱴ ᱢᱮᱱᱟᱜᱼᱟ, ᱱᱚᱣᱟ ᱵᱟᱹᱨᱱᱤᱜᱷᱟᱴ ᱫᱚ ᱞᱟᱦᱟ ᱛᱮᱫᱚ ᱱᱚᱰᱮ ᱵᱟᱝ ᱛᱟᱦᱮᱸ ᱠᱟᱱᱟ᱾ ᱱᱚᱣᱟ ᱨᱮᱭᱟᱜ ᱱᱟᱜᱟᱢ ᱡᱟᱦᱟᱸ ᱞᱮᱠᱟ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱯᱩᱭᱞᱩ ᱫᱚ ᱡᱚᱠᱷᱚᱱ ᱯᱟᱧᱪᱮᱛ ᱰᱮᱢ ᱵᱟᱝ ᱛᱟᱦᱮᱸ ᱠᱟᱱᱟ, ᱩᱱ ᱚᱠᱛᱚ ᱚᱸᱰᱮ ᱜᱮ ᱱᱚᱣᱟ ᱡᱟᱝ ᱵᱟᱦᱟ ᱵᱚᱦᱮᱞ ᱠᱟᱹᱢᱤ ᱦᱚᱨᱟ ᱦᱩᱭᱩᱜ ᱠᱟᱱ ᱛᱟᱦᱮᱱᱟ᱾ ᱢᱮᱱᱠᱷᱟᱱ ᱯᱟᱧᱪᱮᱛ ᱰᱮᱢ ᱵᱮᱱᱟᱣ ᱮᱱ ᱛᱟᱭᱚᱢ ᱱᱚᱰᱮ ᱡᱟᱦᱟᱸ ᱜᱷᱟᱴ ᱛᱟᱦᱮᱸ ᱠᱟᱱᱟ, ᱱᱚᱣᱟ ᱜᱷᱟᱴ ᱫᱚ ᱰᱩᱵᱩᱡ ᱠᱟᱱ ᱛᱟᱦᱮᱱᱟ᱾ ᱤᱱᱟᱹ ᱛᱟᱭᱚᱢ ᱠᱷᱟᱱ ᱜᱮ ᱚᱸᱰᱮ ᱠᱷᱚᱱ ᱩᱪᱟᱹᱲ ᱠᱟᱛᱮ ᱱᱤᱛ ᱛᱮᱞᱠᱩᱯᱤ ᱵᱟᱹᱨᱱᱤᱜᱷᱟᱴ ᱨᱮᱜᱮ ᱡᱟᱝ ᱵᱟᱦᱟ ᱵᱚᱦᱮᱞ ᱠᱟᱹᱢᱤ ᱦᱚᱨᱟ ᱱᱤᱛ ᱞᱮᱛᱟᱲ ᱢᱮᱱᱟᱜ ᱟᱠᱟᱫᱟ᱾ ᱯᱩᱨᱩᱞᱤᱭᱟᱹ ᱠᱷᱚᱱᱟᱜ ᱚᱢᱤᱛ ᱢᱟᱦᱟᱛᱚᱣᱟᱜ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾